ᱚᱠᱚᱭ ᱱᱤᱡᱮᱨᱟᱜ ᱠᱚᱥᱴᱚ ᱱᱤᱡᱮᱛᱮ ᱟᱹᱰᱤ ᱢᱚᱡᱽ ᱮ ᱵᱩᱡᱷᱟᱹᱣᱟ, ᱩᱱᱤ ᱫᱚ ᱛᱤᱥ ᱦᱚᱸ ᱦᱚᱲ ᱠᱚᱥᱴᱚ ᱵᱟᱭ ᱮᱢᱟᱣᱟᱠᱚᱣᱟ᱾ ᱪᱮᱫᱟᱜ ᱥᱮ ᱩᱱᱤᱭ ᱵᱟᱰᱟᱭᱟ ᱠᱚᱥᱴᱚ ᱞᱮᱠᱟᱱ ᱵᱟᱹᱲᱤᱡ ᱡᱤᱱᱤᱥ ᱫᱚ ᱱᱚᱣᱟ ᱫᱷᱟᱹᱨᱛᱤ ᱨᱮ ᱟᱨ ᱪᱮᱫ ᱦᱚᱸ ᱵᱟᱹᱱᱩᱜᱼᱟ᱾ ᱚᱠᱚᱭ ᱡᱚᱛᱚ ᱠᱷᱚᱱ ᱢᱚᱡᱽ ᱟᱨ ᱱᱤᱨᱚᱲ ᱢᱚᱱᱮ ᱨᱮᱱ ᱦᱚᱲ ᱠᱟᱱᱮ, ᱡᱚᱛᱚ ᱠᱷᱚᱱ ᱡᱟᱹᱥᱛᱤ ᱠᱚᱥᱴᱚ ᱫᱚ ᱩᱱᱤ ᱜᱮ ᱥᱟᱦᱟᱣ ᱦᱩᱭᱩᱜ ᱛᱟᱭᱟ᱾ ᱵᱚᱨᱛᱚᱢᱟᱱ ᱡᱩᱜᱽ ᱨᱮ ᱚᱠᱚᱭ ᱮᱲᱮ ᱠᱚ ᱨᱚᱲᱮᱫ ᱠᱟᱱ, ᱩᱱᱠᱩ ᱜᱮ ᱥᱟᱹᱨᱤ, ᱟᱨ ᱚᱠᱚᱭ ᱥᱟᱹᱨᱤ ᱠᱚ ᱨᱚᱲᱮᱫ ᱠᱟᱱ, ᱩᱱᱠᱩ ᱜᱮ ᱮᱲᱮ᱾ ᱯᱟᱭᱥᱟ ᱛᱮ ᱦᱚᱲᱮᱢ ᱠᱤᱨᱤᱧ ᱫᱟᱲᱮᱭᱟᱭᱟ, ᱫᱩᱞᱟᱹᱲ ᱫᱚ ᱵᱟᱝ᱾ ᱯᱟᱭᱥᱟ ᱛᱮ ᱵᱳᱭᱮᱢ ᱠᱤᱨᱤᱧ ᱫᱟᱲᱮᱭᱟᱜᱼᱟ, ᱢᱮᱱᱠᱷᱟᱱ ᱥᱤᱠᱷᱱᱟᱹᱛ ᱫᱚ ᱵᱟᱝ᱾ ᱯᱟᱭᱥᱟ ᱛᱮ ᱢᱟᱭᱟᱢᱮᱢ ᱠᱤᱨᱤᱧ ᱫᱟᱲᱮᱭᱟᱜᱼᱟ, ᱡᱤᱣᱤ ᱫᱚ ᱵᱟᱝ᱾ ᱯᱟᱭᱥᱟ ᱛᱮ ᱜᱷᱩᱲᱤᱢ ᱠᱤᱨᱤᱧ ᱫᱟᱲᱮᱭᱟᱜᱼᱟ, ᱢᱮᱱᱠᱷᱟᱱ ᱥᱚᱢᱚᱭ ᱫᱚ ᱵᱟᱝ᱾ ᱥᱤᱠᱷᱱᱟᱹᱛ ᱫᱚ ᱠᱷᱟᱹᱞᱤ ᱵᱳᱭ ᱠᱷᱚᱱ ᱫᱚ ᱵᱟᱝ ᱧᱟᱢᱚᱜᱼᱟ᱾ ᱥᱤᱠᱷᱱᱟᱹᱛ ᱫᱚ ᱟᱰᱮᱯᱟᱥᱮ ᱨᱮᱱ ᱢᱚᱡᱽ ᱦᱚᱲ ᱠᱚ ᱴᱷᱮᱡ ᱠᱷᱚᱱ ᱦᱚᱸ ᱧᱟᱢᱚᱜᱼᱟ᱾ ᱫᱷᱟᱹᱨᱛᱤ ᱨᱮ ᱟᱭᱢᱟ ᱦᱚᱲ ᱜᱮ ᱢᱮᱱᱟᱜ ᱠᱚᱣᱟ, ᱢᱮᱱᱠᱷᱟᱱ ᱚᱠᱚᱭ ᱢᱚᱡᱽ ᱟᱨ ᱚᱠᱚᱭ ᱵᱟᱹᱲᱤᱡ ᱪᱤᱱᱦᱟᱹᱣ ᱜᱮ ᱢᱩᱥᱠᱤᱞ᱾ ᱟᱢ ᱡᱩᱫᱤ ᱢᱚᱡᱽ ᱰᱟᱦᱟᱨ ᱨᱮ ᱛᱟᱲᱟᱢ ᱥᱟᱱᱟᱭᱮᱫ ᱢᱮ ᱠᱷᱟᱡ, ᱟᱢᱟᱜ ᱞᱩᱛᱩᱨ ᱮᱥᱮᱫ ᱠᱟᱛᱮ ᱛᱟᱲᱟᱢ ᱢᱮ, ᱪᱮᱫᱟᱜ ᱥᱮ ᱟᱢᱟᱜ ᱥᱟᱹᱜᱩᱱ ᱰᱟᱦᱟᱨ ᱚᱥᱟᱹᱜᱩᱱᱚᱜ ᱞᱟᱹᱜᱤᱫ ᱟᱭᱢᱟ ᱦᱚᱲ ᱟᱭᱢᱟ ᱞᱮᱠᱟ ᱠᱚ ᱨᱚᱲᱟ᱾ ᱛᱟᱺᱜᱤ ᱟᱨ ᱫᱷᱳᱨᱡᱚ ᱛᱟᱦᱮᱱ ᱪᱮᱫ ᱢᱮ, ᱪᱮᱫᱟᱜ ᱥᱮ ᱚᱠᱟ ᱡᱤᱱᱤᱥ ᱞᱟᱹᱜᱤᱫ ᱛᱟᱺᱜᱤ ᱟᱨ ᱫᱷᱳᱨᱡᱚ ᱛᱟᱦᱮᱱ ᱛᱟᱢᱟ, ᱫᱮᱨᱤ ᱛᱮᱢ ᱧᱟᱢ ᱨᱮᱦᱚᱸ ᱚᱱᱟ ᱫᱚ ᱢᱚᱡᱽ ᱡᱤᱱᱤᱥ ᱜᱮᱢ ᱧᱟᱢᱟ᱾ ᱡᱩᱫᱤ ᱱᱚᱣᱟ ᱠᱟᱛᱷᱟ ᱠᱚ ᱢᱚᱡᱽ ᱯᱮ ᱟᱸᱡᱚᱢ ᱞᱮᱠᱷᱟᱡ, ᱢᱤᱫᱴᱟᱝ ᱞᱟᱭᱤᱠ ᱛᱟᱵᱚᱱ ᱯᱮ ᱟᱨ ᱥᱟᱶᱨᱮ ᱛᱟᱦᱮᱱ ᱞᱟᱹᱜᱤᱫ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ᱾